ᱥᱟᱱᱟᱢ ᱠᱚ ᱡᱚᱦᱟᱨ᱾ ᱛᱮᱦᱮᱧᱟᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟ᱾ ᱟᱨ ᱟᱥᱟᱭᱮᱫ ᱟᱹᱧ ᱟᱯᱮ ᱦᱚᱸ ᱯᱟᱞᱮ ᱵᱮᱥ ᱨᱮᱜᱮ ᱢᱮᱱᱟᱜ ᱯᱮᱭᱟ, ᱟᱨ ᱟᱞᱮ ᱦᱚᱸ ᱱᱟᱦᱟᱜ ᱱᱤᱛᱚᱜ ᱫᱚ ᱵᱮᱥ ᱜᱮ ᱢᱮᱱᱟᱜ ᱞᱮᱭᱟ᱾ ᱟᱨ ᱛᱮᱦᱮᱧ ᱫᱚ ᱢᱟᱜᱽ ᱵᱚᱸᱜᱟ ᱢᱩᱞᱩᱜ ᱪᱟᱸᱫᱚ ᱠᱟᱱᱟ ᱱᱟᱦᱟᱜ, ᱮᱱᱠᱷᱟᱱ ᱫᱚ ᱢᱟᱜᱽ ᱞᱮ ᱢᱟᱱᱟᱣ ᱧᱚᱜᱮᱜᱼᱟ᱾ ᱟᱨ ᱟᱵᱚ ᱥᱟᱱᱛᱟᱲ ᱦᱤᱥᱟᱹᱵ ᱛᱮᱢᱟ ᱱᱚᱣᱟ ᱜᱮ ᱱᱟᱦᱟᱜ ᱛᱟᱵᱚᱱ ᱱᱟᱣᱟ ᱥᱮᱨᱢᱟ, ᱢᱟᱜᱽ ᱜᱮ ᱱᱟᱦᱟᱜ᱾ ᱮᱱᱠᱷᱟᱱ ᱫᱚ ᱩᱱᱫᱤᱱ ᱫᱚ ᱵᱟᱞᱮ ᱢᱟᱱᱟᱣ ᱵᱟᱲᱟ ᱟᱠᱟᱫᱼᱟ, ᱱᱤᱭᱟᱹ ᱫᱷᱟᱣ ᱜᱮ ᱱᱟᱦᱟᱜ ᱯᱨᱚᱛᱷᱚᱢ ᱞᱮ ᱢᱟᱱᱟᱣᱮᱜᱼᱟ᱾ ᱪᱮᱫ ᱞᱮᱠᱟ ᱞᱮ ᱢᱟᱱᱟᱣᱮᱜᱼᱟ, ᱧᱮᱞ ᱟᱵᱚᱱ ᱛᱚᱵᱮ, ᱡᱚᱛᱚ ᱦᱚᱲ ᱛᱮᱜᱮ ᱵᱚᱱ ᱧᱮᱞ ᱥᱟᱶ ᱜᱮᱭᱟ᱾ ᱟᱠᱷᱲᱟ ᱨᱮᱞᱮ ᱢᱟᱱᱟᱣᱮᱜᱼᱟ ᱱᱟᱦᱟᱜ᱾ ᱪᱚᱞᱚ ᱛᱚᱵᱮ ᱥᱮᱱ ᱞᱮᱱ ᱜᱮᱵᱚᱱ᱾ ᱜᱩᱞᱟᱹᱭ ᱟᱹᱪᱩᱨᱚᱜ ᱯᱮ, ᱜᱩᱞᱟᱹᱭ ᱟᱹᱪᱩᱨᱚᱜ ᱯᱮ᱾ ᱱᱚᱰᱮ ᱠᱷᱚᱱᱟᱜ ᱱᱤᱱᱟᱹᱜ ᱜᱟᱱ ᱠᱚᱨᱮ ᱠᱷᱚᱱᱟᱜ ᱱᱟᱥᱮᱱᱟᱜ ᱯᱷᱟᱨᱟᱠ ᱫᱷᱟᱨᱟ ᱛᱮ ᱡᱚᱛᱚ ᱦᱚᱲ ᱵᱚᱱ ᱦᱩᱭᱩᱜ ᱢᱟ᱾ ᱫᱮᱞᱟ ᱦᱟᱱᱮ᱾ ᱞᱚᱴᱟ ᱫᱟᱜ ᱠᱚ ᱫᱚᱨᱠᱟᱨ ᱞᱮᱱᱟ ᱥᱮ ᱵᱟᱝ? ᱦᱮᱸ ᱠᱩᱢᱟᱹᱝ, ᱞᱚᱴᱟ, ᱦᱮᱸ ᱠᱩᱢᱟᱹᱝ᱾ ᱫᱚᱨᱠᱟᱨ ᱜᱮ ᱠᱟᱱᱟ᱾ ᱦᱳᱭ, ᱫᱷᱩᱯᱩ ᱢᱤᱫᱴᱤᱡ ᱜᱟᱱ᱾ ᱦᱳᱭ, ᱚᱱᱟ ᱜᱮ ᱞᱟᱹᱭᱟ᱾ ᱦᱳᱭ, ᱤᱭᱟᱹ, ᱤᱭᱟᱹ᱾ ᱦᱮᱞᱳ, ᱠᱩᱢᱟᱹᱝ, ᱱᱚᱰᱮ ᱤᱭᱟᱹ ᱩᱫᱽᱜᱷᱟᱴᱚᱱᱮᱜᱼᱟ ᱞᱮ, ᱤᱭᱟᱹ ᱱᱟᱣᱟ ᱥᱮᱨᱢᱟ ᱨᱮ ᱟᱞᱚᱢ ᱯᱷᱳᱱ ᱦᱟᱛᱟᱲᱟ, ᱦᱟᱯᱮ ᱱᱤᱛᱚᱜ ᱪᱟᱹᱞᱩ ᱟᱠᱟᱱ᱾ ᱯᱷᱳᱱ ᱟᱢᱟᱹᱧ ᱱᱟᱦᱟᱜ᱾ ᱫᱤᱥᱟᱹ ᱮᱢᱟᱞᱮᱢ, ᱫᱤᱞ ᱫᱟᱲᱮ ᱮᱢᱟᱞᱮᱢ, ᱵᱩ ᱦᱟᱲᱟᱢ ᱫᱷᱮᱭᱟᱱ ᱮᱢᱟᱞᱮ, ᱠᱩᱲᱤ ᱡᱟᱛᱮ, ᱠᱩᱲᱤ ᱠᱚᱲᱟ ᱛᱮ, ᱜᱤᱫᱽᱨᱟᱹ ᱯᱤᱫᱽᱨᱟᱹ ᱛᱮ, ᱟᱞᱮᱭᱟᱜ ᱚᱞ ᱦᱚᱸ ᱪᱟᱹᱞᱩᱜ ᱢᱟ, ᱫᱤᱥᱚᱢ ᱨᱮ ᱞᱟᱹᱜᱩᱜ ᱢᱟ, ᱱᱚᱠᱨᱤ ᱞᱮ ᱧᱟᱢ ᱢᱟ, ᱨᱮᱭᱟᱲ ᱜᱮᱞᱮ ᱫᱟᱲᱮᱭᱟᱜ ᱢᱟ ᱡᱮᱢᱚᱱ᱾ ᱟᱹᱛᱩ ᱫᱤᱥᱚᱢ ᱦᱮᱸᱥᱮ ᱛᱮᱜᱮ ᱨᱟᱹᱥᱠᱟᱹ ᱜᱮ ᱛᱟᱦᱮᱱ ᱢᱟ᱾ ᱚᱱᱟ ᱠᱷᱩᱱᱴᱤ ᱪᱮᱛᱟᱱ ᱥᱮᱫ ᱠᱚ, ᱚᱱᱟ ᱪᱮᱛᱟᱱ ᱨᱮ ᱠᱚ, ᱠᱷᱩᱱᱴᱤ ᱠᱚᱨᱮ, ᱚᱱᱟ ᱠᱚᱨᱮ ᱦᱚᱸ᱾ ᱦᱳᱭ᱾ ᱜᱚᱴᱟ ᱨᱮ ᱚᱱᱟ ᱠᱚᱨᱮ ᱯᱟᱥᱱᱟᱣ ᱧᱚᱜ ᱠᱚ ᱦᱟᱸᱰᱮ ᱦᱟᱸᱰᱮ ᱫᱷᱟᱨᱟ᱾ ᱟᱨ ᱚᱱᱟ ᱤᱭᱟᱹ ᱨᱮᱦᱚᱸ ᱢᱤᱫᱴᱤᱡ ᱜᱟᱱ ᱵᱟᱦᱟ ᱵᱟᱹᱵᱤᱱ ᱮᱢ ᱛᱟᱨᱟ ᱞᱮᱫᱟ? ᱞᱚᱴᱟ ᱪᱮᱛᱟᱱ ᱨᱮ᱾ ᱞᱚᱴᱟ ᱪᱮᱛᱟᱱ ᱨᱮ᱾ ᱞᱚᱴᱟ ᱪᱮᱛᱟᱱ ᱠᱩᱥᱤ ᱵᱟᱦᱟ ᱵᱷᱟᱜᱮ ᱜᱮ᱾ ᱛᱮᱦᱮᱧ ᱱᱟᱣᱟ ᱥᱮᱨᱢᱟ ᱧᱩᱛᱩᱢ ᱛᱮ ᱱᱟᱦᱟᱜ ᱱᱚᱣᱟ ᱱᱟᱣᱟ ᱥᱮᱨᱢᱟ ᱫᱚ ᱟᱵᱚᱣᱟᱜ ᱥᱟᱶᱛᱟ ᱨᱮ ᱵᱚᱞᱚᱱ ᱠᱟᱱᱟ᱾ ᱵᱚᱞᱚ ᱟᱠᱟᱱᱟ᱾ ᱛᱮᱦᱮᱧ ᱜᱮ ᱱᱟᱦᱟᱜ ᱟᱵᱚ ᱫᱚ ᱮᱛᱚᱦᱚᱵ ᱠᱟᱫᱟ ᱱᱟᱣᱟ ᱥᱮᱨᱢᱟ, ᱢᱟᱜᱽ ᱢᱟᱥ ᱵᱚᱱ ᱢᱮᱱᱟ᱾ ᱚᱱᱠᱟ ᱢᱟ ᱵᱟᱵᱚᱱ ᱯᱟᱞᱚᱱ ᱟᱹᱜᱩ ᱠᱟᱫᱟ ᱯᱟᱹᱦᱤᱞ ᱠᱷᱚᱱ ᱢᱟ᱾ ᱱᱤᱛᱚᱝ ᱜᱮ ᱱᱟᱦᱟᱜ ᱧᱮᱞᱚᱜᱚᱜ ᱠᱟᱱᱟ, ᱱᱟᱣᱟ ᱥᱚᱨᱠᱟᱨ ᱠᱚ ᱦᱮᱡ ᱟᱠᱟᱱᱟ ᱢᱮᱱᱛᱮ ᱛᱮᱦᱮᱧ ᱵᱟᱹᱭ ᱵᱟᱹᱭᱛᱮ ᱟᱵᱚ ᱱᱚᱰᱮ ᱯᱟᱞᱚᱱ ᱦᱚᱪᱚᱭᱮᱫ ᱠᱟᱱᱟ᱾ ᱟᱨ ᱱᱚᱣᱟ ᱫᱚ ᱡᱟᱦᱟᱸ ᱛᱤᱱᱟᱹᱜ ᱱᱟᱦᱟᱜ ᱯᱷᱳᱴᱳᱭᱟ, ᱱᱚᱣᱟ ᱫᱚ ᱦᱟᱱᱮ ᱟᱥᱮᱠᱟ ᱛᱮ ᱟᱨᱦᱚᱸ ᱪᱟᱞᱟᱜᱼᱟ᱾ ᱚᱱᱟ ᱨᱮᱱᱟᱜ ᱫᱚ ᱡᱟᱦᱟᱸ ᱵᱚᱱ ᱯᱟᱞᱚᱱ ᱛᱮᱦᱮᱧ ᱠᱷᱚᱱᱟᱜ ᱫᱚ ᱟᱵᱚ ᱢᱟᱜᱽ ᱢᱟᱥ ᱠᱷᱚᱱᱟᱜ ᱵᱚᱞᱚᱭᱮᱱ ᱛᱟᱵᱚᱱᱟ᱾ ᱢᱟ, ᱱᱤᱛᱚᱜ ᱫᱚ ᱪᱟᱵᱟᱭᱮᱱᱟ᱾ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱡᱩᱫᱤ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ ᱱᱟᱦᱟᱜ᱾ ᱟᱨ ᱠᱚᱢᱮᱱᱴᱥ ᱦᱚᱸ ᱠᱚᱢᱮᱱᱴ ᱯᱮ ᱪᱮᱫ ᱞᱮᱠᱟ ᱱᱟᱦᱟᱜ ᱞᱮ ᱢᱟᱱᱟᱣ ᱠᱮᱜᱼᱟ ᱢᱮᱱᱛᱮ᱾ ᱮᱱᱠᱷᱟᱱ ᱱᱚᱣᱟ ᱱᱚᱰᱮ ᱜᱮ ᱵᱷᱤᱰᱤᱭᱳ ᱫᱚᱞᱮ ᱢᱩᱪᱟᱹᱫᱮᱜᱼᱟ᱾ ᱱᱩᱭ ᱛᱟᱞᱮ ᱨᱩᱥᱤᱠᱟ ᱵᱩᱲᱦᱤ ᱠᱟᱱ ᱜᱮᱭᱟ, ᱱᱩᱭ ᱦᱚᱸ ᱱᱩᱭ ᱛᱟᱹᱨᱤᱡ᱾ ᱧᱮᱞ ᱧᱚᱜ ᱯᱮ ᱱᱟᱦᱟᱜ᱾ ᱢᱟ ᱮᱱᱠᱷᱟᱱ ᱱᱚᱰᱮ ᱜᱮ ᱵᱷᱤᱰᱤᱭᱳ ᱫᱚᱞᱮ ᱢᱩᱪᱟᱹᱫᱮᱜᱼᱟ᱾